ᱟᱹᱣᱨᱤ ᱵᱟᱥᱠᱮ ᱵᱮᱨ ᱛᱮᱜᱮ ᱫᱟᱜ ᱢᱟᱹᱰᱤ ᱯᱮ ᱧᱩ ᱧᱚᱜ ᱮᱫᱟ? ᱢᱟ ᱨᱮᱸᱜᱮᱡ ᱠᱮᱫ ᱞᱮᱭᱟ ᱫᱚ, ᱟᱨ ᱦᱮᱲᱦᱮᱫ ᱛᱩᱫ ᱛᱮᱞᱮ ᱞᱟᱸᱜᱟᱭᱮᱱ ᱫᱚ᱾ ᱚ, ᱟᱨ ᱫᱟᱜ ᱠᱟᱛᱮ ᱞᱟᱹᱵᱤᱫ ᱦᱚᱸ ᱞᱟᱹᱵᱤᱫ ᱟᱠᱟᱱ ᱫᱚ ᱜᱚᱰᱟ ᱠᱚᱫᱚ, ᱛᱟᱣ ᱨᱮᱦᱚᱸ ᱵᱟᱝ ᱛᱟᱲᱟᱜ ᱠᱟᱱᱟ ᱦᱚᱲᱮᱫ ᱫᱟᱨᱮ? ᱵᱟᱝ, ᱵᱟᱝᱠᱷᱟᱱ ᱫᱚ ᱠᱮᱴᱮᱡ ᱩᱛᱟᱹᱨ ᱠᱟᱱᱟ ᱫᱟᱜ ᱛᱮ ᱫᱚᱞ ᱵᱟᱹᱭᱥᱟᱹᱣ᱾ ᱥᱟᱱᱟᱢ ᱠᱚᱜᱮ ᱡᱚᱦᱟᱨ᱾ ᱦᱮᱡ ᱮᱱ ᱛᱟᱵᱚᱱᱟ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱫ, ᱟᱨ ᱱᱚᱣᱟ ᱵᱷᱤᱰᱤᱭᱳ ᱧᱮᱧᱮᱞ ᱞᱟᱹᱜᱤᱫ ᱥᱟᱱᱟᱢ ᱠᱚᱣᱟᱜ ᱥᱟᱹᱜᱩᱱ ᱫᱟᱨᱟᱢ ᱛᱟᱦᱮᱱ ᱠᱟᱱ ᱛᱟᱵᱚᱱᱟ᱾ ᱱᱤᱛᱚᱜ ᱴᱟᱭᱤᱢ ᱠᱚ ᱦᱩᱭᱮᱱ ᱛᱟᱵᱚᱱᱟ ᱥᱮᱛᱟᱜ ᱢᱚᱴᱟᱢᱩᱴᱤ 8:45, 9ᱴᱟ ᱜᱟᱱ ᱥᱟᱰᱮᱜ ᱠᱟᱱᱟ᱾ ᱟᱨ ᱱᱚᱜᱼᱚᱭ ᱱᱚᱝᱠᱟ ᱛᱟᱵᱚᱱ ᱤᱧ ᱫᱚ ᱮᱠᱫᱚᱢ ᱵᱩᱨᱩ ᱞᱟᱛᱟᱨ ᱤᱧ ᱦᱮᱡ ᱩᱛᱟᱹᱨ ᱟᱠᱟᱱ ᱛᱟᱵᱚᱱᱟ᱾ ᱟᱨ ᱱᱚᱛᱮ ᱨᱮᱜᱮ ᱵᱷᱤᱰᱤᱭᱳ ᱠᱚᱦᱚᱸ ᱥᱴᱟᱨᱴᱤᱝ ᱠᱚᱜ ᱦᱩᱭᱩᱜ ᱠᱟᱱᱟ᱾ ᱛᱚ ᱦᱚᱞᱟ ᱢᱟᱦᱫᱮᱨ ᱞᱮᱠᱟᱜᱮ ᱛᱮᱦᱮᱧ ᱦᱚᱸ ᱥᱮᱛᱟᱜ ᱵᱷᱳᱨ ᱵᱷᱳᱨ ᱠᱚᱨᱮ ᱠᱷᱚᱱᱟᱜ ᱟᱹᱰᱤ ᱫᱟᱹᱨᱭᱟᱹ ᱥᱟᱹᱨᱭᱟᱹ ᱠᱩᱣᱟᱹᱥᱟ ᱠᱚ ᱧᱩᱨ ᱵᱟᱲᱟᱜ ᱠᱟᱱ ᱛᱟᱦᱮᱸᱫ᱾ ᱚᱱᱟ ᱠᱟᱨᱚᱱ ᱛᱮ ᱥᱮᱛᱟᱜ ᱥᱮᱛᱟᱜ ᱫᱚ ᱤᱧ ᱫᱚ ᱵᱟᱦᱨᱮ ᱥᱮᱱ ᱫᱚ ᱵᱟᱹᱧ ᱩᱰᱩᱝ ᱠᱟᱱᱟ᱾ ᱵᱮᱨᱮᱫ ᱫᱩᱧ ᱵᱮᱨᱮᱫ ᱟᱠᱟᱱ ᱜᱮᱭᱟ, ᱟᱫᱚ ᱟᱴᱮᱫ ᱨᱮᱜᱮ ᱰᱷᱟᱯᱚᱫ ᱠᱟᱛᱮ ᱩᱭᱩ ᱯᱚᱴᱚᱢ ᱠᱟᱛᱮ ᱤᱧ ᱜᱤᱛᱤᱡ ᱛᱷᱤᱨ ᱞᱮᱱ ᱛᱟᱦᱮᱱᱟ᱾ ᱟᱨ ᱱᱤᱛᱚᱜ ᱜᱷᱟᱹᱲᱤᱡ ᱫᱚ ᱵᱮᱨ ᱠᱚ ᱠᱟᱹᱴᱤᱡ ᱪᱮᱛᱟᱱ ᱧᱚᱜ ᱮ ᱨᱟᱠᱟᱵ ᱮᱱᱛᱮ ᱥᱤᱛᱩᱝ ᱨᱮᱱᱟᱜ ᱟᱦᱞᱟ ᱠᱚ ᱵᱟᱡᱟᱣ ᱮᱱᱟ, ᱚᱱᱟ ᱠᱟᱨᱚᱱ ᱛᱮ ᱠᱩᱣᱟᱹᱥᱟ ᱠᱚ ᱠᱟᱹᱴᱤᱡ ᱦᱟᱞᱠᱟ ᱯᱟᱛᱞᱟᱭᱮᱱᱟ᱾ ᱟᱨ ᱵᱟᱦᱨᱮ ᱥᱮᱱ ᱦᱚᱸ ᱚᱰᱚᱝ ᱥᱟᱱᱟ ᱠᱤᱫᱤᱧᱟ, ᱟᱨ ᱚᱰᱚᱝ ᱠᱟᱛᱮ ᱱᱚᱜᱼᱚ ᱱᱚᱝᱠᱟ ᱮᱠᱮᱵᱟᱨᱮ ᱵᱩᱨᱩ ᱞᱟᱛᱟᱨ ᱥᱮᱱ ᱤᱧ ᱦᱮᱡ ᱩᱛᱟᱹᱨ ᱟᱠᱟᱱᱟ᱾ ᱟᱨ ᱱᱚᱛᱮ ᱨᱮᱜᱮ ᱱᱚᱜᱼᱚ ᱱᱚᱝᱠᱟᱧ ᱩᱫᱩᱜ ᱟᱯᱮ ᱠᱟᱱ ᱛᱟᱵᱚᱱᱟ ᱵᱷᱤᱭᱩ ᱠᱚ, ᱥᱮ ᱛᱮᱦᱮᱧᱟᱜ ᱪᱮᱫ ᱞᱮᱠᱟ ᱵᱷᱤᱭᱩ ᱠᱚ ᱧᱮᱞᱚᱜ ᱠᱟᱱᱟ, ᱚᱱᱟ ᱵᱷᱤᱭᱩ ᱠᱚ ᱠᱟᱹᱴᱤᱡ ᱵᱚᱱ ᱧᱮᱞ ᱧᱚᱜᱟ᱾ ᱵᱩᱨᱩ ᱠᱚ ᱚᱠᱟ ᱞᱮᱠᱟ ᱧᱮᱞᱚᱜ ᱠᱟᱱᱟ, ᱟᱯᱪᱷᱟ ᱟᱯᱪᱷᱟ ᱥᱮ ᱮᱠᱫᱚᱢ ᱯᱩᱨᱟᱹ ᱯᱚᱨᱤᱥᱠᱟᱨ ᱧᱮᱞᱚᱜ ᱠᱟᱱᱟ, ᱚᱱᱟ ᱠᱚ ᱡᱚᱛᱚ ᱜᱮᱵᱚᱱ ᱧᱮᱞᱟ ᱦᱟᱸᱜ᱾ ᱟᱫᱚ ᱢᱟ ᱦᱟᱸᱜ ᱧᱮᱞ ᱛᱟᱵᱚᱱ ᱯᱮ, ᱚᱱᱮ ᱚᱱᱠᱟ ᱤᱧᱟᱹᱜ ᱯᱤᱪᱷᱞᱟᱹ ᱥᱮᱫ ᱨᱮ ᱢᱮᱱᱟᱜ ᱟᱠᱟᱫᱟ᱾ ᱟᱨ ᱱᱚᱣᱟ ᱵᱩᱨᱩ ᱠᱚᱨᱮᱱᱟᱜ ᱵᱷᱤᱭᱩ ᱠᱚᱫᱚ ᱟᱨᱦᱚᱸ ᱢᱟᱲᱟᱝ ᱨᱮᱱᱟᱜ ᱵᱷᱤᱰᱤᱭᱳ ᱠᱚᱨᱮᱧ ᱩᱫᱩᱜ ᱟᱠᱟᱫ ᱯᱮ ᱛᱟᱦᱮᱱᱟ ᱛᱟᱵᱚᱱ᱾ ᱟᱨ ᱛᱮᱦᱮᱧ ᱦᱚᱸ ᱠᱟᱹᱴᱤᱡ ᱵᱚᱱ ᱧᱮᱞ ᱧᱚᱜᱟ ᱚᱠᱟ ᱞᱮᱠᱟ ᱧᱮᱞᱚᱜ ᱠᱟᱱᱟ᱾ ᱛᱚ ᱚᱱᱮ ᱚᱱᱠᱟ ᱧᱮᱞᱚᱜ ᱠᱟᱱᱟ, ᱠᱟᱹᱴᱤᱡ ᱦᱟᱞᱠᱟ ᱯᱟᱛᱞᱟ ᱜᱮ, ᱩᱱᱟᱹᱜ ᱠᱞᱤᱭᱟᱨ ᱫᱚ ᱵᱟᱝ ᱦᱤᱡᱩᱜ ᱠᱟᱱᱟ᱾ ᱠᱩᱣᱟᱹᱥᱟ ᱠᱚ ᱱᱤᱛᱚᱜ ᱫᱷᱟᱹᱨᱤᱡ ᱦᱚᱸ ᱢᱮᱱᱟᱜ ᱟᱠᱟᱫ ᱜᱮᱭᱟ, ᱮᱭ ᱠᱟᱨᱚᱱ ᱛᱮ ᱵᱟᱝ ᱦᱤᱡᱩᱜ ᱠᱟᱱᱟ ᱩᱱᱟᱹᱜ ᱯᱚᱨᱤᱥᱠᱟᱨ ᱫᱚ᱾ ᱟᱨ ᱤᱧᱟᱹᱜ ᱯᱤᱪᱷᱞᱟᱹ ᱨᱮ, ᱢᱟᱱᱮ ᱛᱟᱭᱱᱚᱢ ᱥᱟᱭᱤᱰ ᱥᱮᱱ ᱨᱮ, ᱵᱮᱠ ᱥᱟᱭᱤᱰ ᱥᱮᱱ ᱨᱮ ᱟᱹᱰᱤ ᱥᱟᱺᱜᱤᱧ ᱨᱮ ᱟᱨᱦᱚᱸ ᱵᱩᱨᱩ ᱢᱮᱱᱟᱜ ᱜᱮᱭᱟ᱾ ᱚᱱᱟ ᱫᱚ ᱤᱧᱟᱹᱜ ᱱᱚᱡᱚᱨ ᱦᱚᱸ ᱵᱟᱝ ᱦᱤᱡᱩᱜ ᱠᱟᱱᱟ, ᱥᱮ ᱠᱮᱢᱨᱟ ᱦᱚᱸ ᱱᱚᱡᱚᱨ ᱦᱚᱸ ᱵᱟᱝ ᱦᱤᱡᱩᱜ ᱠᱟᱱᱟ᱾ ᱚᱱᱛᱮ ᱦᱚᱸ ᱵᱩᱨᱩ ᱜᱮ ᱢᱮᱱᱟᱜ ᱟᱠᱟᱫᱟ᱾ ᱠᱚᱭᱚᱜ ᱛᱟᱵᱚᱱ ᱯᱮ, ᱛᱤᱱᱟᱹᱜ ᱜᱟᱱ ᱯᱮ ᱧᱮᱞ ᱧᱟᱢ ᱫᱟᱲᱮᱭᱟᱜ ᱠᱟᱱᱟ ᱥᱮ ᱵᱟᱯᱮ ᱧᱮᱞ ᱧᱟᱢ ᱫᱟᱲᱮᱭᱟᱜ ᱠᱟᱱᱟ, ᱵᱟᱹᱧ ᱢᱮᱱ ᱫᱟᱲᱮᱭᱟᱜ ᱠᱟᱱᱟ ᱦᱟᱸᱜ ᱤᱧ ᱦᱚᱸ ᱚᱱᱟ ᱫᱚ᱾ ᱱᱚᱜᱼᱚ ᱱᱚᱝᱠᱟ᱾ ᱟᱨ ᱛᱮᱦᱮᱧ ᱦᱟᱸᱜ ᱪᱮᱫ ᱠᱚᱧ ᱪᱤᱠᱟᱹ ᱵᱟᱲᱟᱭᱮᱫ ᱛᱟᱵᱚᱱᱟ ᱥᱮ ᱵᱟᱹᱧ ᱪᱤᱠᱟᱹᱭᱮᱫᱼᱟ, ᱚᱱᱟ ᱠᱚ ᱧᱮᱧᱮᱞ ᱞᱟᱹᱜᱤᱫ ᱛᱮ ᱫᱮᱞᱟ ᱵᱚᱱ ᱥᱟᱱᱟᱢ ᱠᱚᱜᱮ ᱦᱟᱸᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱵᱩᱨᱩ ᱫᱷᱟᱨᱮ ᱠᱷᱚᱱ ᱫᱚ ᱚᱲᱟᱜ ᱥᱮᱱ ᱥᱮᱱᱚᱜ ᱞᱟᱹᱜᱤᱫ ᱱᱚᱜᱼᱚ ᱱᱚᱝᱠᱟᱧ ᱛᱟᱲᱟᱢ ᱟᱠᱟᱫ ᱛᱟᱵᱚᱱᱟ᱾ ᱟᱨ ᱱᱚᱜᱼᱚ ᱱᱚᱝᱠᱟ ᱦᱚᱲᱮᱡ ᱜᱚᱰᱟ ᱠᱚᱨᱮᱱᱟᱜ ᱦᱚᱲᱮᱡ ᱠᱚᱫᱚ ᱠᱚ ᱛᱩᱫ ᱪᱟᱵᱟ ᱟᱠᱟᱫᱟ, ᱚᱱᱟ ᱚᱱᱛᱮᱱᱟᱜ ᱠᱚᱫᱚ᱾ ᱟᱨ ᱤᱧᱟᱹᱜ ᱥᱟᱢᱟᱝ ᱥᱮᱫ ᱨᱮ ᱟᱨᱦᱚᱸ ᱦᱚᱲᱮᱡ ᱜᱚᱰᱟᱧ ᱧᱟᱢ ᱟᱠᱟᱫ ᱛᱟᱵᱚᱱᱟ᱾ ᱟᱨ ᱱᱚᱣᱟ ᱜᱚᱰᱟ ᱠᱚᱫᱚ ᱱᱤᱛᱚᱜ ᱦᱚᱸ ᱟᱹᱣᱨᱤ ᱠᱚ ᱛᱩᱫᱟ, ᱦᱚᱭᱛᱳ ᱛᱩᱫ ᱪᱟᱞᱟᱜ ᱠᱟᱱᱟ᱾ ᱟᱨ ᱛᱩᱫ ᱫᱟᱠᱚ ᱠᱮᱡᱟᱱ, ᱱᱚᱛᱮ ᱨᱤᱧ ᱧᱮᱞ ᱧᱟᱢ ᱟᱠᱟᱫᱟ ᱠᱤᱪᱷᱩ ᱜᱟᱱ ᱠᱚ ᱛᱩᱫ ᱫᱚᱦᱚ ᱟᱠᱟᱫᱟ᱾ ᱟᱨ ᱞᱩᱜᱽᱲᱤᱡ ᱠᱚᱦᱚᱸ ᱧᱮᱞᱚᱜ ᱠᱟᱱ ᱛᱟᱠᱚᱣᱟ, ᱦᱳᱭᱛᱳ ᱠᱚ ᱦᱮᱡ ᱟᱠᱟᱱᱟ᱾ ᱟᱫᱚ ᱦᱟᱯᱮ ᱥᱮᱧ ᱥᱮᱱᱚᱜᱼᱟ, ᱩᱱᱠᱩ ᱥᱟᱶᱛᱮᱧ ᱧᱟᱯᱟᱢᱟ ᱟᱨ ᱠᱟᱹᱴᱤᱡ ᱤᱧ ᱨᱚᱯᱚᱲ ᱛᱚᱨᱟᱜᱼᱟ, ᱚᱠᱟ ᱞᱮᱠᱟ ᱛᱤᱱᱟᱹᱜ ᱜᱟᱱ ᱦᱚᱲᱮᱫ ᱠᱚ ᱛᱩᱫ ᱡᱟᱣᱨᱟ ᱠᱮᱫᱟ ᱟᱨ ᱪᱮᱫ ᱞᱮᱠᱟ ᱛᱩᱫᱚᱜ ᱠᱟᱱᱟ, ᱪᱟᱹᱴᱤᱡᱚᱜ ᱠᱟᱱᱟ ᱥᱮ ᱵᱟᱝ ᱪᱟᱹᱴᱤᱡᱚᱜ ᱠᱟᱱᱟ᱾ ᱧᱮᱞ ᱢᱟ ᱧᱮᱞᱚᱜ ᱠᱟᱱ ᱜᱮ, ᱮᱠᱫᱚᱢ ᱚᱵᱷᱟᱨ ᱩᱛᱟᱹᱨᱚᱜ ᱠᱟᱱᱟ ᱦᱚᱲᱮᱡ ᱠᱚ, ᱢᱟᱱᱮ ᱚᱱᱮ ᱚᱱᱠᱟ ᱨᱚᱦᱚᱲ ᱩᱛᱟᱹᱨᱚᱜ ᱠᱟᱱᱟ᱾ ᱴᱟᱭᱤᱢ ᱠᱚ ᱯᱟᱨᱚᱢ ᱠᱟᱱᱟ ᱛᱩᱛᱩᱫ ᱨᱮᱱᱟᱜ ᱦᱚᱸ᱾ ᱛᱚ ᱥᱩᱨ ᱥᱮᱱ ᱥᱮᱱ ᱠᱟᱛᱮ ᱜᱮ ᱧᱮᱞ ᱵᱟᱲᱟ ᱠᱚ ᱦᱩᱭᱩᱜᱼᱟ ᱛᱤᱱᱟᱹᱜ ᱜᱟᱱ ᱦᱚᱲ ᱛᱩᱛᱩᱫ ᱠᱚ ᱦᱮᱡ ᱟᱠᱟᱱᱟ᱾ ᱡᱟᱦᱟᱸ ᱜᱚᱰᱟ ᱨᱮᱠᱚ ᱛᱩᱫᱮᱫ ᱛᱟᱦᱮᱸᱫ, ᱚᱱᱟ ᱜᱚᱰᱟᱧ ᱦᱮᱡ ᱥᱮᱴᱮᱨ ᱩᱛᱟᱹᱨ ᱟᱠᱟᱱᱟ᱾ ᱟᱫᱚ ᱚᱱᱮ ᱚᱱᱠᱟ, ᱚᱱᱮ ᱡᱮᱢᱚᱱ ᱞᱩᱜᱽᱲᱤ ᱠᱚᱠᱚ ᱫᱚᱦᱚ ᱵᱟᱲᱟ ᱟᱠᱟᱫᱼᱟ, ᱵᱚᱥᱛᱟ ᱠᱚ, ᱟᱨ ᱦᱚᱲ ᱠᱚᱫᱚ ᱦᱟᱸᱜ ᱵᱟᱹᱧ ᱧᱟᱢᱮᱫ ᱠᱚᱣᱟ᱾ ᱟᱫᱚ ᱡᱤᱴᱷᱤ ᱦᱚᱲᱤᱧ ᱧᱟᱢ ᱠᱟᱫᱮᱭᱟ ᱦᱟᱸᱜ, ᱟᱨ ᱱᱚᱰᱮ ᱵᱟᱨᱭᱟ ᱰᱟᱹᱝᱨᱤ ᱢᱮᱱᱟᱜ ᱠᱤᱱᱟ, ᱡᱤᱴᱷᱤ ᱫᱚᱭ ᱛᱩᱫᱮᱫ ᱜᱮᱭᱟ᱾ ᱟᱨ ᱩᱱᱠᱩ ᱚᱠᱟ ᱥᱮᱫ ᱠᱚ ᱥᱮᱱ ᱱᱟ ᱦᱟᱸᱜ ᱛᱩᱛᱩᱫ ᱵᱟᱞᱟ ᱠᱚ, ᱚᱱᱟ ᱠᱟᱹᱴᱤᱡ ᱡᱤᱴᱷᱤᱧ ᱠᱩᱞᱤ ᱧᱚᱜᱮᱭᱟ᱾ ᱡᱤᱴᱷᱤ, ᱛᱩᱫ ᱦᱚᱲ ᱠᱚᱫᱚ ᱚᱠᱟ ᱥᱮᱫ ᱠᱚ ᱥᱮᱱ ᱱᱟ? ᱚ, ᱚᱠᱟ ᱥᱮᱫ ᱨᱮᱠᱚ ᱧᱩᱭᱮᱫᱟ? ᱚ᱾ ᱦᱮᱸ, ᱦᱮᱸ᱾ ᱚ, ᱟᱪᱪᱷᱟ, ᱴᱷᱤᱠ ᱜᱮᱭᱟ, ᱚᱱᱛᱮ ᱜᱮ ᱠᱟᱹᱴᱤᱡ ᱥᱮᱱ ᱠᱟᱛᱮ ᱤᱧ ᱧᱮᱞᱮᱫ ᱠᱚᱣᱟ ᱦᱟᱸᱜ, ᱟᱨ ᱠᱩᱞᱤ ᱧᱚᱜ ᱠᱚᱣᱟᱹᱧ ᱠᱟᱹᱴᱤᱡ᱾ ᱢᱟ, ᱟᱢ ᱫᱚ ᱛᱩᱫ ᱵᱟᱲᱟ ᱦᱟᱛᱟᱲ ᱢᱮ, ᱟᱨ ᱰᱟᱹᱝᱨᱤ ᱠᱤᱱ ᱧᱮᱞ ᱠᱤᱱ ᱢᱮ᱾ ᱴᱷᱤᱠ ᱜᱮᱭᱟ, ᱛᱟᱦᱚᱞᱮᱧ ᱥᱮᱱᱚᱜ ᱠᱟᱱᱟ ᱚᱱᱛᱮ ᱜᱮ, ᱚᱠᱟ ᱥᱮᱫ ᱨᱮ ᱢᱮᱱᱟᱜ ᱟᱠᱟᱫ ᱠᱚᱣᱟ ᱩᱱᱠᱩ ᱜᱤᱧ ᱥᱮᱸᱫᱽᱨᱟᱭᱮᱫ ᱠᱚᱣᱟ, ᱟᱨ ᱩᱱᱠᱩ ᱥᱟᱶᱛᱮ ᱠᱟᱹᱴᱤᱡ ᱜᱟᱱᱤᱧ ᱨᱚᱯᱚᱲᱟ ᱢᱤᱫ ᱵᱟᱨ ᱠᱟᱛᱷᱟ᱾ ᱦᱚᱸᱜᱼᱚᱭ ᱱᱚᱝᱠᱟ ᱫᱚᱵᱚ ᱛᱟᱲᱟᱢ ᱠᱟᱜᱼᱟ, ᱚᱠᱟᱨᱮ ᱫᱟᱜ ᱢᱟᱹᱲᱤ ᱠᱚ ᱧᱩᱭᱮᱫᱟ ᱩᱱᱠᱩᱧ ᱥᱮᱸᱫᱽᱨᱟᱭᱮᱫ ᱠᱚ ᱞᱟᱹᱜᱤᱫ᱾ ᱟᱨ ᱡᱟᱦᱟᱸ ᱨᱮᱠᱚ ᱞᱟᱹᱭᱫᱤᱧ ᱛᱟᱦᱮᱸᱫ ᱚᱱᱟ ᱞᱳᱠᱮᱥᱚᱱᱤᱧ ᱥᱮᱴᱮᱨ ᱥᱮᱴᱮᱨᱚᱜ ᱠᱟᱱᱟ ᱦᱟᱸᱜ, ᱜᱟᱹᱰᱭᱟᱹ ᱥᱮᱫ ᱨᱮᱠᱚ ᱞᱟᱹᱭᱟᱹᱧ ᱠᱟᱱ ᱛᱟᱦᱮᱸᱫ, ᱟᱫᱚ ᱚᱱᱟ ᱜᱟᱹᱰᱭᱟᱹ ᱫᱚᱧ ᱥᱮᱴᱮᱨ ᱩᱛᱟᱹᱨ ᱟᱠᱟᱱᱟ᱾ ᱟᱨ ᱧᱮᱞ ᱦᱚᱧ ᱧᱮᱞ ᱧᱟᱢ ᱩᱛᱟᱹᱨ ᱟᱠᱟᱫ ᱠᱚᱣᱟ ᱛᱟᱵᱚᱱ᱾ ᱟᱨ ᱱᱚᱣᱟ ᱫᱚ ᱠᱟᱱᱟ ᱦᱟᱸᱜ ᱥᱚᱭᱮᱞ ᱵᱟᱸᱫᱷ ᱠᱚ ᱢᱮᱛᱟᱜᱼᱟ, ᱱᱮᱛᱟᱨ ᱫᱚ ᱵᱷᱟᱛᱟᱣ ᱤᱫᱤᱜ ᱠᱟᱱᱟ᱾ ᱟᱨ ᱱᱚᱣᱟ ᱜᱟᱹᱰᱭᱟᱹ ᱜᱷᱩᱴᱩ ᱠᱷᱮᱛ ᱨᱮᱜᱮ ᱠᱚ ᱡᱚᱢ ᱧᱩᱭᱮᱫᱼᱟ, ᱚᱱᱠᱟ ᱢᱟᱱᱮ ᱵᱟᱥᱠᱮ ᱫᱟᱜ ᱢᱟᱹᱲᱤ ᱠᱚ ᱧᱩᱭᱮᱫᱟ, ᱡᱚᱢ ᱧᱩ ᱫᱚ ᱵᱟᱝ᱾ ᱟᱨ ᱢᱮᱱᱟᱜ ᱟᱠᱟᱫ ᱠᱚᱣᱟ ᱮᱠ, ᱫᱩᱭ, ᱛᱤᱱ, ᱪᱟᱹᱨ, ᱯᱟᱸᱪ, ᱪᱷᱚ ᱡᱚᱱ ᱠᱚ ᱛᱟᱦᱮᱸ ᱠᱟᱱᱟ᱾ ᱟᱫᱚ ᱵᱟᱨ ᱦᱚᱲ ᱫᱚᱠᱤᱱ ᱧᱩ ᱥᱟᱹᱛ ᱩᱛᱟᱹᱨ ᱠᱟᱱᱟ ᱫᱟᱜ ᱢᱟᱹᱲᱤ᱾ ᱟᱨ ᱱᱩᱠᱩ ᱠᱚᱫᱚ ᱠᱟᱱᱟ ᱠᱚ ᱦᱟᱸᱜ ᱛᱟᱵᱚᱱ ᱵᱟᱹᱦᱩ ᱛᱟᱠᱚ, ᱵᱷᱟᱹᱜᱽᱱᱟᱹ ᱛᱟᱠᱚ, ᱵᱤᱴᱤ ᱛᱟᱠᱚ, ᱦᱤᱞᱤ ᱛᱟᱠᱚ, ᱟᱨ ᱟᱨᱦᱚᱸ ᱟᱭᱢᱟ ᱟᱭᱢᱟ ᱢᱮᱱᱟᱜ ᱟᱠᱟᱫ ᱠᱚᱣᱟ, ᱫᱟᱫᱟ ᱛᱟᱠᱚ ᱫᱚᱠᱚ ᱪᱟᱞᱟᱣᱮᱱᱟ᱾ ᱟᱫᱚ ᱠᱟᱹᱴᱤᱡ ᱵᱚᱱ ᱠᱩᱞᱤ ᱧᱚᱜ ᱠᱚᱣᱟ ᱪᱮᱫ ᱞᱮᱠᱟ ᱦᱚᱲᱮᱫ ᱠᱚ ᱛᱩᱫ ᱠᱮᱫᱟ᱾ ᱦᱚᱲᱮᱫ ᱛᱩᱫ ᱫᱚ ᱟᱹᱣᱨᱤ ᱵᱟᱥᱠᱮ ᱵᱮᱨ ᱛᱮᱜᱮ ᱫᱟᱜ ᱢᱟᱹᱲᱤ ᱯᱮ ᱧᱩ ᱧᱚᱜ ᱮᱫᱟ? ᱢᱟ ᱨᱮᱸᱜᱮᱡ ᱠᱮᱫ ᱞᱮᱭᱟ ᱫᱚ, ᱟᱨ ᱦᱚᱲᱮᱫ ᱛᱩᱫ ᱛᱮᱫᱚ ᱞᱮ ᱞᱟᱸᱜᱟᱭᱮᱱ ᱫᱚ᱾ ᱚ, ᱟᱨ ᱫᱟᱜ ᱠᱟᱛᱮ ᱞᱟᱹᱵᱤᱫ ᱦᱚᱸ ᱞᱟᱹᱵᱤᱫ ᱟᱠᱟᱱ ᱫᱚ ᱜᱚᱰᱟ ᱠᱚᱫᱚ, ᱛᱟᱣ ᱨᱮᱦᱚᱸ ᱵᱟᱝ ᱛᱟᱲᱟᱜ ᱠᱟᱱᱟ ᱦᱚᱲᱮᱫ ᱫᱟᱨᱮ᱾ ᱵᱟᱝ, ᱵᱟᱝᱠᱷᱟᱱ ᱫᱚ ᱠᱮᱴᱮᱡ ᱩᱛᱟᱹᱨ ᱠᱟᱱᱟ ᱫᱟᱜ ᱛᱮ ᱫᱟᱞ ᱵᱟᱹᱭᱥᱟᱹᱣ᱾ ᱚᱱᱟ ᱜᱮᱛᱚ, ᱟᱫᱚ ᱫᱤᱱ ᱦᱤᱞᱳᱜ ᱦᱚᱲᱮᱫ ᱯᱮ ᱛᱩᱫ ᱫᱟ, ᱚᱱᱟ ᱦᱚᱛᱮᱡ ᱛᱮ ᱡᱟᱹᱱᱤᱡ ᱟᱥᱠᱮᱛᱚᱜ ᱠᱟᱱᱟ ᱯᱮ᱾ ᱟᱥᱠᱮᱛ ᱫᱚᱞᱮ ᱟᱥᱠᱮᱛᱚᱜ, ᱵᱟᱝᱠᱷᱟᱱ ᱫᱚ ᱚᱠᱟ ᱦᱤᱞᱳᱜ ᱠᱷᱚᱱ ᱞᱮ ᱫᱷᱩᱨᱟᱹᱣ ᱟᱠᱟᱱᱟ ᱢᱤᱫ ᱜᱮ᱾ ᱦᱮᱸ᱾ ᱟᱨ ᱚᱱᱠᱟ ᱫᱟᱜ ᱠᱚᱦᱚᱸ ᱦᱤᱡᱩᱜ ᱪᱚᱝ ᱪᱮᱫ ᱪᱚᱝ ᱦᱟᱸᱜ, ᱪᱟᱵᱟ ᱦᱚᱫ ᱯᱮ ᱛᱩᱫ ᱠᱟᱛᱮ ᱪᱟᱬᱮ ᱢᱟᱬᱮ᱾ ᱟᱨ ᱵᱟᱠᱷᱟᱡ ᱤᱧ ᱢᱟᱛᱚ ᱵᱟᱯᱮ ᱢᱮᱛᱟᱧ ᱠᱟᱱ, ᱜᱚᱲᱚ ᱟᱯᱮ ᱠᱮ ᱨᱮᱦᱚᱸᱧ ᱯᱷᱟᱞᱛᱩ ᱯᱷᱟᱞᱛᱩᱧ ᱟᱹᱪᱩᱨ ᱵᱟᱲᱟᱭ ᱠᱟᱱᱟ᱾ ᱚᱱᱠᱟ ᱵᱷᱤᱰᱤᱭᱳ ᱠᱚᱧ ᱥᱩᱴ ᱵᱟᱲᱟᱭᱮᱫᱼᱟ ᱯᱷᱟᱞᱛᱩ ᱜᱮ᱾ ᱦᱮᱸ ᱛᱚ, ᱢᱟ ᱛᱟᱦᱚᱞᱮ ᱧᱩᱭ ᱯᱮ ᱟᱨ ᱟᱨᱦᱚᱸ ᱥᱮᱱᱚᱜ ᱯᱮ, ᱛᱩᱫ ᱯᱮ, ᱡᱟᱦᱟᱸ ᱛᱤᱱᱟᱹᱜ ᱜᱮᱯᱮ ᱛᱩᱫ ᱫᱟᱲᱮᱭᱟᱜ ᱠᱟᱱᱟ ᱦᱟᱸᱜ, ᱤᱱᱟᱹᱜ ᱜᱷᱟᱹᱲᱤᱡ ᱛᱩᱫ ᱯᱮ᱾ ᱦᱮᱸ, ᱟᱨ ᱢᱤᱫ ᱜᱷᱟᱹᱲᱤᱡ ᱫᱚ ᱦᱟᱸᱜ ᱞᱮ ᱛᱩᱫ ᱜᱮᱭᱟ᱾ ᱦᱮᱸ, ᱟᱨ ᱩᱱᱟᱹᱜ ᱢᱟᱱᱮ ᱟᱸᱴ ᱧᱚᱜ ᱵᱟᱭ ᱥᱤᱛᱩᱝ ᱮᱫ ᱛᱮ ᱪᱟᱹᱴᱤᱡ ᱦᱚᱸ ᱟᱹᱣᱨᱤ ᱪᱟᱹᱴᱤᱡᱚᱜᱼᱟ ᱦᱟᱸᱜ᱾ ᱟᱹᱣᱨᱤ ᱪᱟᱹᱴᱤᱡᱚᱜᱼᱟ᱾ ᱦᱮᱸ, ᱴᱷᱤᱠ ᱜᱮᱭᱟ ᱛᱚᱵᱮ, ᱤᱧ ᱦᱚᱸᱧ ᱥᱮᱱᱚᱜ ᱠᱟᱱᱟ ᱦᱟᱸᱜ ᱱᱤᱛᱚᱜ᱾ ᱱᱤᱛᱚᱝ ᱴᱟᱭᱤᱢ ᱠᱚ ᱦᱩᱭᱮᱱ ᱛᱟᱵᱚᱱᱟ ᱧᱤᱫᱟᱹ ᱢᱚᱴᱟᱢᱩᱴᱤ 6:30 ᱜᱟᱱ ᱵᱟᱡᱟᱣ ᱟᱠᱟᱱᱟ᱾ ᱟᱨ ᱦᱚᱸᱜᱼᱚ ᱱᱚᱝᱠᱟ ᱛᱟᱵᱚᱱ ᱤᱧ ᱫᱚ ᱦᱚᱸᱜᱼᱚ ᱱᱤᱛᱚᱜ ᱫᱚ ᱚᱲᱟᱜ ᱠᱚᱨᱮ ᱜᱮ ᱢᱮᱱᱟᱜ ᱟᱠᱟᱫᱤᱧᱟ᱾ ᱛᱚ ᱛᱮᱦᱮᱧᱟᱜ ᱵᱷᱤᱰᱤᱭᱳ ᱫᱚ ᱤᱱᱠᱟᱹ ᱜᱮ ᱛᱟᱦᱮᱸ ᱠᱟᱱ ᱛᱟᱵᱚᱱᱟ᱾ ᱟᱨ ᱵᱷᱤᱰᱤᱭᱳ ᱠᱚ ᱧᱮᱞ ᱵᱟᱲᱟ ᱠᱟᱛᱮ ᱡᱩᱫᱤ ᱯᱮ ᱠᱩᱥᱤᱭᱟᱛᱟᱵᱚᱱ ᱠᱟᱱᱟ ᱥᱮ ᱵᱟᱯᱮ ᱠᱩᱥᱤᱭᱟᱛᱟᱵᱚᱱ ᱠᱟᱱ ᱨᱮᱦᱚᱸ, ᱞᱟᱭᱤᱠ ᱟᱨ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱡᱟᱦᱟᱸᱭ ᱠᱚᱜᱮ ᱦᱟᱸᱜ ᱱᱚᱣᱟ ᱪᱮᱱᱮᱞ ᱨᱮ ᱱᱟᱣᱟ ᱱᱟᱣᱟ ᱦᱮᱡ ᱠᱟᱛᱮ ᱵᱷᱤᱰᱤᱭᱳ ᱠᱚᱯᱮ ᱧᱮᱞ ᱵᱟᱲᱟᱭᱮᱫ ᱛᱟᱵᱚᱱᱟ, ᱩᱱᱠᱩ ᱠᱚᱫᱚ ᱪᱮᱱᱮᱞ ᱛᱮᱦᱚᱸ ᱥᱟᱵᱥᱠᱨᱟᱭᱤᱵ ᱩᱛᱟᱹᱨ ᱠᱟᱛᱟᱵᱚᱱ ᱯᱮ᱾ ᱟᱨ ᱤᱧ ᱯᱟᱦᱴᱟ ᱥᱮᱫ ᱠᱷᱚᱱᱟᱜ ᱥᱟᱱᱟᱢ ᱠᱚ ᱞᱟᱹᱜᱤᱫ ᱛᱮ ᱥᱟᱹᱜᱩᱱ ᱧᱤᱫᱟᱹ ᱨᱮᱱᱟᱜ ᱢᱩᱪᱟᱹᱫ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫᱮᱫ ᱛᱟᱵᱚᱱᱟ᱾ ᱟᱨᱦᱚᱸ ᱟᱹᱰᱤ ᱩᱥᱟᱹᱨᱟ ᱜᱮᱧ ᱦᱤᱡᱩᱜ ᱛᱟᱵᱚᱱᱟ ᱟᱨ ᱢᱤᱫᱴᱟᱝ ᱱᱮᱠᱥᱴ ᱵᱷᱤᱰᱤᱭᱳ ᱟᱹᱜᱩ ᱠᱟᱛᱮ᱾